ये हूल दिवस तो हम सदियों से मना रहे हैं, लेकिन आज ये मेरे लिए, हमारे झारखंडियों के लिए, हमारे आदिवासी मूलवासियों के लिए एक प्रेरणा दिवस है, क्योंकि आज के इस याद में हम लाखों की संख्या में यहां एकत्रित होते हैं। और आज जो देश में परिस्थिति बनी है, जो विपक्ष का जो जमात इकट्ठा हुआ है, उनके खिलाफ महागठबंधन ने भी एक अपना हूल क्रांति करने का निर्णय लिया है। इन सामंती सोच वाले, मनुवादी सोच वाले लोगों को राज और देश से इनकी जड़ें ही कबाड़ देने का हम लोगों ने संकल्प लिया है। ᱥᱟᱱᱟᱢ ᱠᱷᱚᱱ ᱯᱟᱹᱦᱤᱞ ᱦᱩᱞ ᱡᱚᱦᱟᱨ᱾ ᱛᱮᱦᱮᱧ ᱱᱚᱰᱮ ᱱᱚᱣᱟ ᱦᱩᱞ ᱫᱤᱵᱚᱥ ᱠᱟᱨᱭᱚᱠᱨᱚᱢ ᱨᱮ ᱟᱭᱢᱟ ᱢᱟᱱᱚᱛᱟᱱ ᱟᱵᱚ ᱢᱚᱧᱪ ᱨᱮᱠᱚ ᱫᱩᱲᱩᱵ ᱟᱠᱟᱱᱟ᱾ ᱨᱟᱡᱽ ᱨᱮᱱ ᱢᱩᱠᱷᱭᱚᱢᱚᱱᱛᱨᱤ ᱟᱫᱚᱨᱱᱤᱭ ᱪᱟᱢᱯᱟᱭ ᱥᱚᱨᱮᱱ ᱡᱤ ᱤᱧ ᱠᱚ ᱡᱟᱦᱮᱨ ᱞᱮᱫᱤᱧᱟ, ᱩᱥᱠᱮ ᱵᱟᱫ ᱱᱩᱭ ᱱᱚᱣᱟ ᱫᱤᱥᱚᱢ ᱪᱟᱞᱟᱣ ᱵᱟᱱᱟᱣ ᱞᱟᱹᱜᱤᱫ ᱡᱤᱢᱢᱟᱭ ᱨᱟᱠᱟᱵ ᱟᱠᱟᱫᱼᱟ, ᱩᱱᱤ ᱦᱚᱸ ᱥᱚᱦᱚᱨ ᱥᱮᱴᱮᱨ ᱠᱟᱱ ᱛᱟᱵᱚᱱᱟ᱾ ᱱᱚᱰᱮ ᱢᱚᱱᱛᱨᱤ ᱵᱚᱥᱚᱱᱛ ᱥᱚᱨᱮᱱ ᱦᱚᱸ ᱢᱮᱱᱟᱭᱟ, ᱟᱵᱚᱨᱮᱱ ᱥᱛᱷᱟᱱᱤᱭᱚ ᱥᱟᱝᱥᱚᱫ ᱵᱤᱡᱚᱭ ᱦᱟᱸᱥᱫᱟ ᱦᱚᱸ ᱢᱮᱱᱟᱭᱟ, ᱟᱵᱚᱨᱮᱱ ᱢᱚᱦᱮᱥᱯᱩᱨ ᱵᱤᱫᱷᱟᱭᱚᱠ ᱟᱫᱚᱨᱱᱤᱭ ᱟᱱᱫᱳᱞᱚᱱᱠᱟᱨᱤ ᱥᱴᱤᱯᱷᱮᱱ ᱢᱟᱨᱟᱱᱰᱤ ᱡᱤ ᱦᱚᱸ ᱢᱮᱱᱟᱭᱟ, ᱟᱵᱚᱨᱮᱱ ᱢᱟᱱᱚᱛᱟᱱ ᱯᱩᱨᱵ ᱢᱚᱱᱛᱨᱤ ᱦᱮᱢᱞᱟᱞ ᱢᱩᱨᱢᱩ ᱡᱤ ᱦᱚᱸ ᱢᱮᱱᱟᱭᱟ, ᱱᱚᱰᱮ ᱢᱟᱦᱟᱜᱟᱢᱟ ᱵᱤᱫᱷᱟᱭᱚᱠ ᱫᱤᱯᱤᱠᱟ ᱥᱤᱝ ᱯᱟᱱᱰᱮ ᱦᱚᱸ ᱢᱮᱱᱟᱭᱟ, ᱟᱨ ᱱᱮ ᱱᱚᱣᱟ ᱞᱳᱠᱥᱚᱵᱷᱟ ᱪᱩᱱᱟᱣ ᱨᱮ ᱛᱷᱚᱲᱟ ᱵᱚᱦᱚᱛ ᱟᱯᱮ ᱦᱚᱸᱯᱮ ᱧᱮᱞ ᱩᱯᱨᱩᱢ ᱠᱮᱫᱮᱭᱟ, ᱤᱧ ᱡᱩᱨᱤ ᱠᱚᱞᱯᱚᱱᱟ ᱥᱚᱨᱮᱱ ᱦᱚᱸ ᱱᱚᱰᱮ ᱥᱚᱦᱚᱨ ᱥᱮᱴᱮᱨ ᱟᱠᱟᱱᱟᱭ᱾ ᱟᱨ 5 ᱢᱟᱦ ᱡᱮᱦᱮᱞ ᱨᱮ ᱤᱧ ᱛᱟᱦᱮᱸ ᱠᱟᱛᱮ ᱵᱟᱨ ᱫᱤᱱ ᱯᱟᱹᱦᱤᱞᱤᱧ ᱩᱰᱩᱠ ᱟᱠᱟᱱᱟ᱾ ᱟᱨ ᱟᱯᱮᱭᱟᱜ ᱟᱥᱤᱨᱵᱟᱫᱽ ᱛᱮ ᱟᱭᱢᱟ ᱦᱚᱲ ᱠᱚ ᱵᱟᱦᱨᱮ ᱨᱮᱱ, ᱡᱮᱦᱮᱞ ᱨᱮᱱ, ᱥᱟᱱᱟᱢ ᱦᱚᱲ ᱠᱚᱣᱟᱜ ᱜᱚᱲᱚ ᱫᱟᱲᱮᱛᱮ, ᱩᱱᱠᱩᱣᱟᱜ ᱟᱥᱤᱨᱵᱟᱫᱽ ᱛᱮ ᱤᱧ ᱟᱨᱦᱚᱸ ᱟᱯᱮ ᱛᱟᱞᱟᱨᱤᱧ ᱥᱚᱦᱚᱨ ᱥᱮᱴᱮᱨᱮᱱᱟ᱾ ᱤᱧ ᱢᱟ ᱟᱥᱟ ᱩᱢᱤᱫ ᱤᱧ ᱵᱟᱹᱜᱤ ᱞᱮᱫᱟ ᱠᱤ ᱩᱱᱟᱹᱜ ᱪᱟᱬᱤᱧ ᱩᱰᱩᱠᱚᱜᱼᱟ, ᱪᱮᱫᱟᱜ ᱠᱤ ᱱᱤᱛ ᱱᱚᱣᱟ ᱫᱤᱥᱚᱢ ᱨᱮ ᱡᱟᱦᱟᱸ ᱞᱮᱠᱟ ᱯᱚᱨᱤᱥᱛᱷᱤᱛᱤ ᱛᱤᱸᱜᱩ ᱟᱠᱟᱱᱟ, ᱚᱱᱟ ᱯᱚᱨᱤᱥᱛᱷᱤᱛᱤ ᱟᱹᱰᱤ ᱵᱟᱹᱲᱤᱡ ᱯᱚᱨᱤᱥᱛᱷᱤᱛᱤ ᱢᱮᱱᱟᱜᱼᱟ᱾ ᱟᱨ ᱡᱟᱦᱟᱸ ᱦᱩᱞ ᱫᱤᱵᱚᱥ ᱛᱮᱦᱮᱧ ᱵᱚᱱ ᱢᱟᱱᱟᱣ ᱞᱟᱹᱜᱤᱫ ᱵᱚᱱ ᱡᱟᱨᱣᱟ ᱟᱠᱟᱱᱟ, ᱟᱨ ᱱᱚᱣᱟ ᱦᱩᱞ ᱫᱤᱵᱚᱥ ᱥᱤᱫᱩ ᱠᱟᱹᱱᱦᱩ ᱪᱟᱸᱫ ᱵᱷᱟᱭᱨᱚ ᱛᱟᱠᱚᱣᱟᱜ ᱥᱚᱢᱚᱭ ᱨᱮ ᱦᱩᱭ ᱞᱮᱱᱟ, ᱵᱤᱞᱠᱩᱞ ᱚᱱᱟ ᱥᱚᱢᱚᱭ ᱜᱮ ᱱᱤᱛ ᱱᱚᱣᱟ ᱫᱤᱥᱚᱢ ᱨᱮ ᱪᱟᱞᱟᱜ ᱠᱟᱱᱟ᱾ ᱟᱨ ᱚᱱᱟ ᱞᱟᱹᱲᱦᱟᱹᱭ ᱞᱟᱹᱜᱤᱫ ᱜᱮ ᱟᱞᱮ ᱦᱚᱸᱞᱮ ᱢᱤᱫ ᱡᱩᱢᱤᱫ ᱞᱮᱱᱟ, ᱢᱟᱦᱟᱜᱚᱴᱵᱚᱱᱫᱷᱚᱱ ᱞᱮ ᱵᱮᱱᱟᱣ ᱠᱮᱫᱟ᱾ ᱡᱷᱟᱨᱠᱷᱚᱸᱰ ᱢᱩᱠᱛᱤ ᱢᱳᱨᱪᱟ, ᱠᱚᱝᱜᱨᱮᱥ, ᱟᱨᱡᱮᱰᱤ, ᱥᱤᱯᱤᱟᱭ, ᱥᱤᱯᱤᱮᱢ, ᱟᱯ ᱯᱟᱨᱴᱤ, ᱟᱭᱢᱟ ᱯᱟᱨᱴᱤ ᱞᱮ ᱡᱩᱢᱤᱫ ᱮᱱᱟ᱾ ᱟᱨ ᱢᱤᱫ ᱡᱩᱢᱤᱫ ᱠᱟᱛᱮ ᱱᱩᱠᱩ ᱢᱟᱦᱟᱡᱟᱱᱤ ᱟᱨ ᱵᱮᱯᱟᱨᱤ ᱠᱚ ᱥᱟᱞᱟᱜ ᱱᱚᱣᱟ ᱨᱟᱡᱽᱱᱤᱛᱤᱠ ᱞᱟᱹᱲᱦᱟᱹᱭ ᱞᱟᱹᱜᱤᱫ ᱞᱮ ᱛᱮᱭᱟᱨᱤ ᱞᱮᱫᱟ᱾ ᱱᱮ ᱦᱟᱞ ᱨᱮᱜᱮ ᱟᱵᱚ ᱞᱳᱠᱥᱚᱵᱷᱟ ᱪᱩᱱᱟᱣ ᱵᱚᱱ ᱯᱟᱨᱚᱢ ᱠᱮᱫᱟ᱾ ᱟᱨ ᱮᱱ ᱠᱮᱱ ᱯᱨᱚᱠᱟᱨᱮᱱ ᱡᱟ ᱦᱚᱲ ᱴᱷᱮᱱ ᱡᱟᱹᱥᱛᱤ ᱫᱟᱲᱮ ᱛᱟᱦᱮᱸ ᱞᱮᱱᱟ, ᱟᱨ ᱡᱟᱦᱟᱸ ᱛᱤᱱᱟᱹᱜ ᱟᱞᱮᱨᱮᱱ ᱢᱤᱫ ᱡᱩᱢᱤᱫ ᱦᱚᱲ ᱠᱚ ᱛᱟᱦᱮᱸ ᱞᱮᱱᱟ, ᱩᱱᱠᱩ ᱱᱟᱱᱟ ᱯᱨᱚᱠᱟᱨ, ᱚᱠᱚᱭ ᱥᱤᱵᱤᱟᱭ, ᱤᱰᱤ, ᱤᱱᱠᱟᱢ ᱴᱮᱠᱥ ᱨᱮᱭᱟᱜ ᱡᱷᱩᱴᱷᱟ ᱟᱨ ᱵᱤᱞᱠᱩᱞ ᱵᱮᱵᱩᱱᱤᱭᱟᱫ ᱟᱨᱳᱯ ᱨᱮᱠᱚ ᱡᱮᱦᱮᱞᱮᱫ ᱠᱚ ᱛᱟᱦᱮᱸᱫ᱾ ᱚᱱᱟ ᱵᱷᱤᱛᱨᱤ ᱨᱮ ᱤᱧ ᱦᱚᱸᱠᱚ ᱥᱟᱵ ᱠᱮᱫᱤᱧᱟ᱾ ᱢᱤᱫᱴᱟᱝ ᱢᱩᱠᱷᱭᱚᱢᱚᱱᱛᱨᱤ ᱫᱤᱞᱞᱤ ᱨᱮᱦᱚᱸ ᱠᱚ ᱥᱟᱵ ᱫᱚᱦᱚ ᱟᱠᱟᱫᱮᱭᱟ᱾ ᱩᱱᱤ ᱢᱩᱠᱷᱭᱚᱢᱚᱱᱛᱨᱤ ᱠᱟᱱᱟ, ᱛᱟᱣ ᱨᱮᱦᱚᱸ ᱟᱨ ᱱᱚᱣᱟ ᱵᱷᱟᱨᱚᱛ ᱫᱤᱥᱚᱢ ᱨᱮᱭᱟᱜ ᱤᱛᱤᱦᱟᱥ ᱨᱮᱭᱟᱜ ᱯᱟᱹᱦᱤᱞ ᱠᱟᱛᱷᱟ ᱠᱟᱱᱟ ᱠᱤ ᱢᱩᱠᱷᱭᱚᱢᱚᱱᱛᱨᱤ ᱞᱮᱠᱟᱱ ᱦᱚᱲ ᱠᱚ ᱡᱮᱞᱚᱜ ᱠᱟᱱᱟ᱾ ᱪᱮᱫ ᱦᱚᱸ ᱥᱟᱹᱵᱩᱛ ᱵᱟᱹᱱᱩᱜᱼᱟ᱾ ᱤᱧ 5 ᱢᱟᱦᱟ ᱠᱚ ᱫᱚᱦᱚ ᱠᱤᱫᱤᱧᱟ᱾ ᱟᱨ ᱤᱧ ᱵᱟᱲᱟᱭᱮᱫ ᱛᱟᱦᱮᱸᱭᱟ, ᱟᱵᱚᱨᱮᱱ ᱯᱟᱹᱦᱤᱞ ᱦᱟᱯᱲᱟᱢ ᱠᱚᱢᱟ ᱚᱞ ᱯᱟᱲᱦᱟᱣ ᱵᱟᱝ, ᱩᱱᱟᱹᱜ ᱵᱩᱫᱽᱫᱷᱤ ᱨᱮᱭᱟᱜ ᱞᱟᱹᱲᱦᱟᱹᱭ ᱵᱟᱠᱚ ᱫᱟᱲᱮᱜ ᱠᱟᱱ ᱛᱟᱦᱮᱸᱫ, ᱞᱮᱠᱤᱱ ᱦᱚᱲᱢᱚ ᱫᱟᱲᱮ ᱨᱮᱭᱟᱜ ᱞᱟᱹᱲᱦᱟᱹᱭ ᱫᱚᱠᱚ ᱫᱟᱲᱮᱜ ᱠᱟᱱ ᱛᱟᱦᱮᱸᱫ᱾ ᱱᱤᱛ ᱚᱱᱟᱜᱤᱧ ᱢᱮᱛᱟ ᱠᱚ ᱠᱟᱱ ᱛᱟᱦᱮᱸᱫ ᱠᱤ ᱱᱤᱛ ᱟᱵᱚ ᱦᱚᱲ ᱠᱚᱦᱚᱸ ᱩᱱᱟᱹᱜ ᱞᱮᱞᱦᱟ ᱫᱚ ᱵᱟᱹᱱᱩᱜ ᱵᱚᱱᱟ᱾ ᱱᱤᱛ ᱦᱚᱲᱢᱚ ᱛᱮᱦᱚᱸ ᱞᱮ ᱞᱟᱹᱲᱦᱟᱹᱭᱟ ᱟᱨ ᱠᱟᱹᱱᱩᱱᱤ ᱞᱟᱹᱲᱦᱟᱹᱭ ᱦᱚᱸᱵᱚᱱ ᱞᱟᱹᱲᱦᱟᱹᱭᱟ᱾ ᱟᱨ ᱟᱠᱷᱤᱨᱠᱟᱨ ᱱᱤᱛ ᱦᱟᱭ ᱠᱳᱨᱴ ᱠᱷᱚᱱ ᱱᱚᱝᱠᱟ ᱟᱫᱮᱥ ᱦᱩᱭᱮᱱᱟ, ᱟᱨ ᱚᱱᱟ ᱟᱫᱮᱥ ᱛᱮ ᱤᱧ ᱱᱤᱛ 5 ᱢᱟᱦᱟ ᱵᱤᱛᱟᱹᱣ ᱠᱟᱛᱮ ᱵᱟᱦᱨᱮᱧ ᱩᱰᱩᱠ ᱟᱠᱟᱱᱟ᱾ ᱟᱨ ᱟᱯᱮ ᱯᱮ ᱧᱮᱞ ᱞᱮᱫᱟ ᱚᱱᱟ ᱠᱷᱚᱱ ᱯᱟᱹᱦᱤᱞ ᱪᱮᱫ ᱞᱮᱠᱟ ᱵᱚᱱ ᱠᱟᱹᱢᱤ ᱠᱚ ᱮᱦᱚᱵ ᱞᱮᱫᱟ ᱵᱚᱱ᱾ ᱟᱵᱚᱨᱮᱱ ᱦᱟᱲᱟᱢ ᱵᱩᱲᱦᱤ ᱠᱚ ᱯᱮᱱᱥᱚᱱ ᱠᱚ ᱨᱮᱭᱟᱜ ᱠᱟᱛᱷᱟ, ᱨᱟᱥᱚᱱ ᱠᱟᱨᱰ ᱨᱮᱭᱟᱜ ᱠᱟᱛᱷᱟ, ᱟᱵᱚᱨᱮᱱ ᱜᱤᱫᱟᱹᱨ ᱯᱤᱫᱟᱹᱨ ᱠᱚ ᱚᱞ ᱯᱟᱲᱦᱟᱣ ᱞᱟᱹᱜᱤᱫ ᱢᱚᱰᱮᱞ ᱥᱠᱩᱞ ᱵᱮᱱᱟᱣ, ᱟᱭᱢᱟ ᱞᱮᱠᱟᱱᱟᱜ ᱠᱟᱹᱢᱤ᱾ ᱟᱨ ᱚᱱᱠᱟ ᱜᱮ ᱱᱤᱭᱟᱹ ᱵᱟᱨ ᱦᱚᱞᱟ ᱢᱟᱦᱫᱮᱨ ᱦᱚᱸ ᱠᱮᱵᱤᱱᱮᱴ ᱨᱮᱭᱟᱜ ᱢᱤᱫᱴᱟᱝ ᱠᱟᱹᱱᱩᱱ ᱞᱮ ᱵᱮᱱᱟᱣ ᱠᱮᱫᱟ᱾ ᱯᱟᱹᱦᱤᱞ 50 ᱵᱚᱪᱷᱚᱨ ᱫᱷᱟᱹᱵᱤᱡ ᱟᱵᱚᱨᱮᱱ ᱦᱟᱲᱟᱢ ᱵᱩᱲᱦᱤ ᱯᱮᱱᱥᱚᱱ ᱮᱢᱚᱜ ᱨᱮᱭᱟᱜ ᱠᱟᱹᱱᱩᱱ ᱤᱧ ᱵᱮᱱᱟᱣ ᱠᱮᱫᱟ᱾ ᱟᱨ ᱦᱚᱞᱟ ᱟᱵᱚᱣᱟᱜ ᱥᱚᱨᱠᱟᱨ ᱠᱷᱚᱱ ᱱᱚᱣᱟ ᱫᱤᱥᱚᱢ ᱨᱮ 21 ᱵᱚᱪᱷᱚᱨ ᱠᱷᱚᱱ 50 ᱵᱚᱪᱷᱚᱨ ᱫᱷᱟᱹᱵᱤᱡ ᱡᱟᱦᱟᱸ ᱛᱤᱱᱟᱹᱜ ᱚᱲᱟᱜ ᱨᱮ ᱜᱚᱜᱚ ᱦᱚᱲ ᱢᱮᱱᱟᱜ ᱠᱚᱣᱟ, ᱥᱟᱱᱟᱢ ᱠᱚ ᱯᱮᱱᱥᱚᱱ ᱵᱚᱱ ᱮᱢᱟ ᱠᱚᱣᱟ᱾ ᱟᱨ ᱚᱱᱠᱟ ᱜᱮ ᱟᱭᱢᱟ ᱞᱮᱠᱟᱱ, ᱱᱤᱛ ᱡᱟᱹᱥᱛᱤ ᱵᱟᱹᱧ ᱨᱚᱲᱟ᱾ ᱱᱤᱛ ᱚᱱᱟ ᱩᱰᱟᱹᱜ ᱜᱟᱹᱰᱤ ᱨᱮᱱ ᱯᱟᱭᱞᱚᱴ ᱠᱚ ᱢᱮᱱ ᱠᱟᱜᱼᱟ ᱠᱤ ᱱᱤᱛ ᱪᱟᱬ ᱛᱮ ᱵᱟᱯᱮ ᱩᱰᱟᱹᱣ ᱞᱮᱱᱠᱷᱟᱱ ᱱᱚᱰᱮ ᱜᱮ ᱛᱟᱦᱮᱸ ᱦᱩᱭᱩᱜ ᱛᱟᱯᱮᱭᱟ ᱥᱟᱱᱟᱢ, ᱯᱷᱤᱨ ᱵᱟᱵᱚᱱ ᱩᱰᱩᱠ ᱫᱟᱲᱮᱭᱟᱜᱼᱟ ᱱᱚᱰᱮ ᱠᱷᱚᱱ᱾ ᱟᱨ ᱱᱤᱛ ᱛᱮᱦᱮᱧᱟᱜ ᱱᱚᱣᱟ ᱦᱩᱞ ᱫᱤᱵᱚᱥ ᱨᱮ ᱱᱚᱣᱟ ᱠᱟᱨᱭᱚᱠᱨᱚᱢ ᱨᱮ ᱪᱟᱸᱫᱚ ᱵᱚᱸᱜᱟ ᱦᱚᱸ ᱟᱵᱚ ᱟᱥᱤᱨᱵᱟᱫ ᱮ ᱮᱢᱟ ᱵᱚᱱᱟ᱾ ᱤᱧ ᱱᱤᱛ ᱦᱮᱞᱤᱠᱚᱯᱴᱟᱨ ᱛᱮᱧ ᱦᱤᱡᱩᱜ ᱠᱟᱱ ᱛᱟᱦᱮᱸᱫ, ᱤᱧ ᱚᱛ ᱦᱟᱥᱟᱧ ᱧᱮᱞᱮᱫ ᱛᱟᱦᱮᱸᱫ ᱠᱤ ᱟᱯᱮ ᱱᱟᱦᱮᱞ ᱢᱟᱯᱮ ᱥᱤ ᱠᱟᱜ, ᱞᱮᱠᱤᱱ ᱫᱟᱜ ᱜᱮ ᱵᱟᱭ ᱫᱟᱜ, ᱪᱮᱫ ᱞᱮᱠᱟ ᱦᱩᱭᱩᱜ ᱛᱟᱵᱚᱱᱟ? ᱟᱨᱚ ᱨᱚᱦᱚᱲ ᱫᱤᱥᱚᱢ ᱛᱚ ᱟᱨᱚ ᱦᱩᱭᱩᱜ ᱢᱟ᱾ ᱱᱚᱝᱠᱟ ᱱᱤᱛ ᱦᱩᱭᱩᱜ ᱠᱟᱱᱟ ᱠᱤ ᱥᱚᱢᱚᱭ ᱨᱮ ᱫᱟᱜ ᱵᱟᱭ ᱫᱟᱜᱟ, ᱵᱮᱥᱚᱢᱚᱭ ᱨᱮ ᱫᱟᱜ ᱞᱮᱠᱷᱟᱡ ᱪᱮᱫ ᱚᱱᱟ ᱨᱮᱭᱟᱜ ᱯᱷᱟᱭᱫᱟ ᱵᱟᱝ ᱦᱩᱭᱩᱜᱼᱟ᱾ ᱛᱮᱦᱮᱧ ᱪᱟᱸᱫᱚ ᱵᱚᱸᱜᱟ ᱚᱱᱟ ᱦᱚᱸᱭ ᱟᱵᱚᱭ ᱜᱚᱲᱚᱣᱟᱜ ᱵᱚᱱᱟ᱾ ᱱᱤᱛ ᱟᱯᱮ ᱯᱮ ᱧᱮᱞ ᱠᱮᱫ ᱜᱮᱭᱟ ᱠᱤ ᱛᱷᱚᱲᱟ ᱜᱟᱱ ᱫᱟᱜ ᱛᱮᱦᱚᱸ ᱵᱚᱱ ᱞᱚᱦᱚᱫ ᱵᱟᱲᱟᱭᱮᱱᱟ᱾ ᱟᱨ ᱱᱚᱣᱟ ᱦᱚᱸᱵᱚᱱ ᱪᱟᱸᱫᱚ ᱵᱚᱸᱜᱟ ᱥᱮᱫ ᱵᱚᱱ ᱱᱮᱦᱚᱨᱚᱜᱼᱟ ᱠᱤ ᱢᱚᱡᱽ ᱛᱮ ᱱᱚᱣᱟ ᱫᱤᱥᱚᱢ ᱨᱮ ᱟᱵᱚ ᱵᱤᱨ ᱵᱩᱨᱩ ᱨᱮᱱ ᱛᱟᱦᱮᱱᱟᱱᱤ ᱨᱮᱸᱜᱮᱡ ᱱᱟᱪᱟᱨ ᱠᱚ ᱦᱚᱲ ᱞᱟᱹᱜᱤᱫ ᱱᱚᱣᱟ ᱜᱮ ᱵᱷᱚᱨᱥᱟ ᱢᱮᱱᱟᱜᱼᱟ ᱥᱟᱱᱟᱢ ᱠᱷᱚᱱ ᱡᱟᱹᱥᱛᱤ, ᱠᱤ ᱥᱚᱢᱚᱭ ᱨᱮ ᱫᱟᱜ ᱦᱩᱭᱩᱜ, ᱛᱟᱠᱤ ᱟᱵᱚᱣᱟᱜ ᱪᱟᱥᱟᱵᱟᱥᱟ ᱢᱚᱡᱽ ᱛᱮ ᱦᱩᱭᱩᱜ᱾ ᱛᱚ ᱤᱥᱞᱤᱭᱮ ᱥᱟᱛᱷᱤ, ᱱᱤᱱᱟᱹᱜ ᱜᱮ ᱢᱮᱱ ᱠᱟᱛᱮ ᱤᱧ ᱠᱟᱛᱷᱟᱧ ᱢᱩᱪᱟᱹᱫᱟ᱾ ᱟᱨᱦᱚᱸ ᱟᱹᱰᱤ ᱥᱟᱺᱜᱤᱧ ᱥᱮᱱᱚᱜ ᱨᱮᱭᱟᱜ ᱠᱟᱛᱷᱟ ᱢᱮᱱᱟᱜᱼᱟ᱾ ᱟᱹᱰᱤ ᱟᱹᱰᱤ ᱥᱟᱨᱦᱟᱣ᱾ ᱟᱨᱦᱚᱸ ᱢᱤᱫ ᱫᱷᱟᱣ ᱟᱹᱞᱤᱧ ᱥᱮᱱ ᱠᱷᱚᱱ ᱜᱩᱱ ᱢᱟᱱᱟᱣ ᱡᱚᱦᱟᱨ, ᱦᱩᱞ ᱡᱚᱦᱟᱨ, ᱡᱷᱟᱲᱠᱷᱚᱸᱰ ᱠᱮ ᱵᱤᱨ ᱥᱟᱦᱤᱫ, ᱡᱷᱟᱲᱠᱷᱚᱸᱰ ᱠᱮ ᱵᱤᱨ ᱥᱟᱦᱤᱫ, ᱡᱷᱟᱲᱠᱷᱚᱸᱰ ᱠᱮ ᱵᱤᱨ ᱥᱟᱦᱤᱫ᱾ ᱫᱷᱚᱱᱭᱚᱵᱟᱫ᱾